घर में कितना, ये गांव में कितना लोग मिल के उस सबको मारा? कम से कम 100-150 आदमी मिल के मारा होगा। 100-150 आदमी मिलकर मारा? हाँ। एक पांच परिवार को? हाँ, पांच परिवार को। ᱟᱪᱪᱷᱟ, ᱡᱟᱦᱟᱸ ᱡᱚᱦᱟᱨ ᱜᱮ, ᱛᱮᱦᱮᱧ ᱟᱹᱰᱤ ᱫᱩᱠᱷᱚᱫ ᱜᱷᱚᱴᱱᱟ ᱤᱧ ᱥᱚᱫᱚᱨ ᱟᱯᱮ ᱠᱟᱱᱟ, ᱞᱟᱹᱭ ᱦᱚᱪᱚᱭᱮᱫ ᱯᱮᱭᱟ ᱱᱤᱛᱚᱜ᱾ ᱪᱮᱫᱟᱜ ᱪᱚ ᱱᱤᱛᱚᱜ ᱱᱚᱰᱮᱧ ᱦᱮᱡ ᱟᱠᱟᱱᱟ, ᱯᱩᱨᱱᱤᱭᱟ ᱨᱟᱱᱤᱜᱚᱸᱡᱽ ᱯᱚᱧᱪᱟᱭᱮᱛ ᱯᱟᱲᱟᱜ ᱠᱟᱱᱟ, ᱟᱨ ᱰᱷᱟᱴᱜᱟᱣᱟ ᱳᱨᱟᱸᱣ ᱥᱚᱢᱟᱡᱽ ᱨᱮᱱᱟᱜ ᱟᱹᱛᱩ ᱠᱟᱱᱟ᱾ ᱟᱨ ᱱᱚᱰᱮ ᱜᱮ ᱵᱚᱞᱮ ᱰᱟᱹᱱ ᱨᱮᱱᱟᱜ ᱢᱟᱢᱞᱟ ᱛᱮ ᱵᱚᱞᱮ ᱯᱟᱸᱪ ᱯᱚᱨᱤᱵᱟᱨ ᱠᱚ ᱜᱚᱡ ᱠᱮᱫ ᱠᱚᱣᱟ, ᱯᱟᱸᱪ ᱯᱚᱨᱤᱵᱟᱨ᱾ ᱱᱤᱛ ᱦᱚᱸ ᱟᱵᱚ ᱥᱚᱢᱟᱡᱽ ᱨᱮ ᱚᱱᱠᱟ ᱚᱱᱫᱷᱵᱤᱥᱣᱟᱥ ᱨᱮ ᱩᱱᱟᱹᱜ ᱦᱚᱲ ᱠᱚ ᱡᱩᱡᱩᱜ ᱠᱟᱱᱟ, ᱟᱨ ᱚᱱᱟ ᱚᱱᱫᱷᱵᱤᱥᱣᱟᱥ ᱠᱟᱨᱚᱱ ᱛᱮ ᱵᱚᱞᱮ ᱯᱟᱸᱪ ᱯᱟᱸᱪ ᱦᱚᱲ ᱚᱱᱟ ᱯᱚᱨᱤᱵᱟᱨ ᱠᱚ ᱜᱚᱡ ᱮᱫ ᱠᱚᱣᱟ, ᱯᱟᱸᱪ ᱯᱟᱸᱪ ᱯᱚᱨᱤᱵᱟᱨ, ᱚᱱᱟ ᱦᱚᱸ ᱜᱚᱡ ᱤᱭᱟᱹ ᱫᱟᱞ ᱤᱭᱟᱹ ᱵᱮᱦᱚᱸᱥ ᱠᱟᱛᱮ ᱟᱨ ᱪᱟᱞᱟᱣ ᱰᱤᱡᱮ ᱤᱫᱤ ᱠᱟᱛᱮ ᱚᱸᱰᱮ ᱠᱚ ᱯᱮᱴᱨᱳᱞ ᱛᱮᱠᱚ ᱪᱷᱤᱲᱠᱟᱹᱣ ᱠᱟᱛᱮ ᱩᱱᱠᱩ ᱠᱚ ᱡᱮᱨᱮᱫ ᱟᱠᱚ ᱠᱟᱱᱟ᱾ ᱡᱤᱣᱮᱫ ᱦᱚᱲᱢᱚ ᱨᱮ ᱩᱱᱠᱩ ᱡᱤᱣᱮᱫ ᱛᱮᱠᱚ ᱜᱚᱡ ᱮᱫ ᱠᱚᱣᱟ᱾ ᱚᱸᱰᱮ ᱜᱮ ᱱᱤᱛᱚᱜ ᱱᱤᱭᱟᱹ ᱰᱷᱟᱴᱜᱟᱣᱟ ᱥᱮ ᱵᱷᱟᱴᱜᱟᱣᱟ ᱦᱚᱲᱟᱜ ᱱᱤᱭᱟᱹ ᱳᱨᱟᱸᱣ ᱥᱚᱢᱟᱡᱽ ᱟᱛᱳ ᱨᱮᱧ ᱦᱮᱡ ᱟᱠᱟᱱᱟ᱾ ᱟᱨ ᱱᱚᱸᱰᱮ ᱜᱤᱧ ᱧᱮᱞ ᱦᱚᱪᱚᱭᱮᱫ ᱯᱮᱭᱟ ᱵᱚᱞᱮ ᱛᱤᱱᱟᱹᱜ ᱫᱩᱠᱷᱚᱫ ᱜᱷᱚᱴᱱᱟ ᱠᱟᱱᱟ᱾ ᱟᱯᱮᱧ ᱧᱮᱞᱟ ᱯᱩᱨᱟᱹ ᱟᱛᱳ ᱡᱮ ᱡᱤᱛᱱᱟ ᱟᱵᱚ ᱥᱚᱢᱟᱡᱽ ᱨᱮ ᱪᱮᱫ ᱞᱮᱠᱟ, ᱥᱟᱱᱛᱟᱲ ᱥᱚᱢᱟᱡᱽ ᱨᱮ ᱪᱮᱫ ᱞᱮᱠᱟ ᱢᱟᱹᱡᱷᱤ ᱯᱟᱨᱟᱱᱤᱠ ᱦᱮᱱᱟᱜ ᱠᱚᱣᱟ, ᱚᱱᱠᱟ ᱜᱮ ᱱᱚᱸᱰᱮ ᱦᱚᱸ ᱳᱨᱟᱸᱣ ᱥᱚᱢᱟᱡᱽ ᱨᱮ ᱟᱠᱚᱨᱮᱱ ᱠᱩᱪᱷ ᱢᱮᱱᱟᱜ ᱠᱚᱣᱟ᱾ ᱟᱫᱚ ᱱᱩᱠᱩ ᱜᱮ ᱟᱠᱚ ᱡᱮ ᱱᱩᱠᱩ ᱠᱚ ᱢᱮᱱᱫᱟ ᱵᱚᱞᱮ ᱰᱟᱹᱱ ᱠᱟᱱᱟᱭ ᱥᱮ ᱱᱩᱭ ᱩᱱᱠᱩ ᱠᱚ ᱰᱟᱹᱱ ᱠᱟᱱᱟ᱾ ᱟᱫᱚ ᱠᱩᱪᱷ ᱩᱱᱠᱩ ᱢᱩᱠᱷ ᱢᱩᱠᱷ ᱦᱚᱲ ᱠᱚ ᱥᱟᱵ ᱢᱩᱠᱷ ᱢᱩᱠᱷ ᱦᱚᱲ ᱠᱚ ᱡᱟᱢᱟᱭᱮᱱᱟ ᱟᱨ ᱩᱱᱠᱩ ᱠᱚ ᱫᱚᱨᱵᱟᱨ ᱠᱮᱫ ᱠᱚᱣᱟ᱾ ᱫᱚᱨᱵᱟᱨ ᱠᱟᱛᱮ ᱮᱱᱦᱚᱸ ᱩᱱᱠᱩ ᱟᱨ ᱚᱠᱚᱭ ᱠᱚ ᱯᱤᱲᱤᱛ ᱠᱟᱱ ᱯᱚᱨᱤᱵᱟᱨ ᱠᱟᱱ ᱠᱚ ᱩᱱᱠᱩ, ᱦᱮᱸ ᱵᱚᱞᱮ ᱡᱟᱦᱟᱸ ᱞᱮ ᱟᱞᱮ ᱞᱮ ᱰᱟᱹᱱ ᱠᱷᱟᱡ ᱞᱮ ᱟᱯᱮ ᱞᱮ ᱥᱟᱵ ᱞᱮᱯᱮ᱾ ᱟᱫᱚ ᱚᱱᱟ ᱠᱚ ᱢᱮᱱ ᱠᱮᱫᱟ, ᱮᱱᱦᱚᱸ ᱵᱚᱞᱮ ᱟᱛᱳ ᱨᱮᱱ ᱦᱚᱲ ᱵᱟᱠᱚ ᱢᱟᱱᱟᱣ ᱞᱮᱱᱟ᱾ ᱮᱱᱦᱚᱸ ᱵᱚᱞᱮ ᱩᱱᱠᱩ ᱟᱹᱰᱤ ᱡᱳᱨ ᱛᱮ ᱵᱚᱞᱮ ᱩᱱᱠᱩ ᱧᱤᱫᱟᱹ ᱮᱸᱫᱽᱨᱮᱭᱮᱱᱟ ᱚᱸᱰᱮ ᱟᱛᱳ ᱱᱩᱭ ᱟᱰᱮ ᱯᱟᱥᱮ ᱨᱮᱱ ᱡᱮ ᱢᱩᱠᱷ ᱦᱚᱲ ᱠᱚ ᱮᱸᱫᱽᱨᱮᱭᱮᱱᱟ ᱟᱨ ᱩᱱᱠᱩ ᱫᱚ ᱫᱟᱞ ᱟᱫᱢᱟᱹᱨᱣᱟᱹ ᱠᱟᱛᱮᱫ ᱟᱨ ᱩᱱᱠᱩ ᱫᱚ ᱯᱮᱴᱨᱳᱞ ᱥᱚᱸᱜᱮ ᱛᱮᱠᱚ ᱪᱷᱤᱲᱠᱟᱹᱣ ᱠᱟᱛᱮ ᱠᱚ ᱨᱟᱯᱟᱜ ᱠᱮᱫ ᱠᱚᱣᱟ᱾ ᱟᱹᱰᱤ ᱫᱩᱠ ᱠᱟᱛᱷᱟ ᱠᱟᱱᱟ, ᱟᱹᱰᱤ ᱫᱩᱠᱷᱚᱫ ᱠᱟᱛᱷᱟ ᱠᱟᱱᱟ᱾ ᱚᱱᱟ ᱧᱮᱞ ᱦᱚᱪᱚᱭᱮᱫ ᱯᱮᱭᱟ ᱯᱩᱨᱟᱹ ᱱᱤᱭᱟᱹ ᱡᱳᱨ ᱱᱤᱭᱟᱹ ᱟᱛᱳ ᱨᱮᱱ ᱦᱚᱲᱤᱧ ᱧᱮᱞ ᱦᱚᱪᱚᱭᱮᱫ ᱯᱮᱭᱟ, ᱯᱩᱨᱟᱹ ᱟᱹᱰᱤ ᱫᱩᱠ ᱛᱮ ᱱᱩᱠᱩ ᱯᱮᱨᱮᱡ ᱟᱠᱟᱱᱟ᱾ ᱪᱮᱫᱟᱜ ᱪᱚ ᱱᱤᱭᱟᱹ ᱯᱩᱨᱟᱹ ᱟᱛᱳ ᱨᱮ ᱱᱤᱛᱚᱜ ᱟᱹᱰᱤ ᱵᱚᱛᱚᱨ ᱦᱮᱱᱟᱜ ᱛᱟᱠᱚᱣᱟ᱾ ᱯᱩᱞᱤᱥ ᱯᱨᱚᱥᱟᱥᱚᱱ ᱱᱤᱛᱚᱜ ᱠᱚ ᱦᱮᱡ ᱟᱠᱟᱱᱟ, ᱟᱯᱮ ᱯᱮ ᱧᱮᱞ ᱦᱚᱪᱚᱭᱮᱫ ᱯᱮᱭᱟ᱾ ᱟᱨ ᱱᱩᱠᱩ ᱨᱮ ᱡᱮᱛᱱᱟ ᱩᱱᱠᱩ ᱥᱚᱢᱟᱡᱽ ᱨᱮᱯᱮ ᱩᱱᱠᱩ ᱫᱩᱲᱩᱵ ᱵᱟᱲᱟ ᱟᱠᱟᱱᱟ ᱠᱚ, ᱟᱹᱰᱤ ᱫᱩᱠ ᱨᱮ ᱦᱮᱱᱟᱜ ᱠᱚᱣᱟ᱾ ᱟᱨ ᱱᱩᱠᱩ ᱠᱚ ᱢᱮᱱ ᱠᱟᱜ ᱠᱚᱣᱟ, ᱟᱞᱚᱯᱮ ᱫᱤᱠᱩ ᱴᱷᱮᱱ ᱯᱮ ᱞᱟᱹᱭᱟ, ᱵᱟᱝ ᱯᱩᱞᱤᱥ ᱯᱨᱚᱥᱟᱥᱚᱱ ᱴᱷᱮᱱ ᱯᱮ ᱞᱟᱹᱭᱟ, ᱟᱯᱮ ᱟᱨᱦᱚᱸ ᱞᱮ ᱫᱟᱞ ᱜᱚᱡ ᱯᱮᱭᱟ, ᱟᱭᱢᱟ ᱞᱮᱠᱟᱱᱟᱜ ᱚᱱᱠᱟ ᱵᱚᱛᱚᱨ ᱦᱚᱪᱚᱭᱮᱫ ᱠᱚᱣᱟ ᱠᱚ᱾ ᱚᱱᱟᱛᱮ ᱵᱚᱛᱚᱨ ᱴᱷᱮᱱ ᱟᱞᱮ ᱟᱞᱮ ᱠᱚᱴᱷᱮᱱ ᱢᱤᱰᱤᱭᱟ ᱴᱷᱮᱱ ᱵᱟᱠᱚ ᱨᱚᱲ ᱮᱫᱟ᱾ ᱪᱮᱫᱟᱜ ᱟᱭᱢᱟ ᱞᱮᱠᱟᱱᱟᱜ ᱱᱤᱝᱠᱟ ᱚᱱᱠᱟᱱ ᱜᱷᱚᱴᱱᱟ ᱠᱚ ᱦᱩᱭ ᱠᱟᱱᱟ, ᱵᱚᱞᱮ ᱢᱤᱫ ᱯᱚᱨᱤᱵᱟᱨ ᱨᱮ ᱯᱟᱸᱪ ᱯᱚᱨᱤᱵᱟᱨ ᱠᱚ ᱜᱚᱡ ᱠᱚᱣᱟ᱾ ᱟᱹᱰᱤ ᱫᱩᱠᱷᱚᱫ ᱜᱷᱚᱴᱱᱟ ᱠᱟᱱᱟ᱾ ᱟᱯᱮ ᱧᱮᱞ ᱦᱚᱪᱚᱭᱮᱫ ᱯᱮ, ᱱᱚᱜᱼᱚᱭ ᱧᱮᱞ ᱯᱮ, ᱩᱱᱠᱩᱣᱟᱜ ᱚᱲᱟᱜ ᱠᱟᱱᱟ, ᱚᱠᱚᱭ ᱜᱚᱡ ᱦᱚᱪᱚ ᱠᱟᱱᱟ ᱠᱚ, ᱱᱤᱭᱟᱹ ᱚᱲᱟᱜ ᱠᱟᱱᱟ᱾ ᱮᱠᱮᱱ ᱩᱱᱠᱩ ᱠᱟᱱ ᱯᱟᱸᱪ ᱯᱚᱨᱤᱵᱟᱨ ᱠᱟᱱᱟ᱾ ᱟᱨ ᱯᱩᱨᱟᱹ ᱤᱱᱴᱟᱨᱱᱮᱥᱱᱟᱞ ᱱᱤᱛᱚᱜ ᱯᱩᱨᱟᱹ ᱵᱷᱟᱨᱚᱛ ᱨᱮ ᱪᱟᱨᱪᱟᱣ ᱠᱟᱱᱟ ᱡᱮ ᱵᱚᱞᱮ ᱟᱵᱚ ᱥᱚᱢᱟᱡᱽ ᱛᱟᱞᱟᱨᱮ ᱥᱮ ᱱᱤᱭᱟᱹ ᱳᱨᱟᱸᱣ ᱥᱚᱢᱟᱡᱽ ᱨᱮ ᱱᱤᱝᱠᱟ ᱰᱟᱹᱱ ᱠᱟᱨᱚᱱ ᱛᱮ ᱵᱚᱞᱮ ᱱᱤᱝᱠᱟ ᱦᱚᱲ ᱠᱚ ᱜᱚᱡ ᱦᱚᱪᱚ ᱠᱟᱱᱟ᱾ ᱟᱹᱰᱤ ᱫᱩᱠ ᱠᱟᱛᱷᱟ ᱟᱹᱭᱠᱟᱹᱜ ᱠᱟᱱᱟ, ᱟᱹᱰᱤ ᱫᱩᱠᱷᱚᱫ ᱠᱟᱛᱷᱟ ᱟᱸᱡᱚᱢᱚᱜ ᱠᱟᱱᱟ᱾ ᱟᱯᱮ ᱧᱮᱞ ᱯᱮ, ᱱᱚᱜᱼᱚᱭ ᱱᱤᱛᱚᱜ ᱡᱤᱛᱱᱟᱹ ᱵᱷᱤ ᱯᱚᱨᱤᱵᱟᱨ ᱚᱲᱟᱜ ᱠᱚ ᱛᱟᱦᱮᱸ ᱠᱟᱱᱟ, ᱡᱤᱛᱱᱟᱹ ᱯᱮᱭᱟ ᱥᱮ ᱯᱩᱱᱭᱟ ᱜᱤᱫᱽᱨᱟᱹ ᱚᱲᱟᱜ ᱵᱟᱨᱦᱮ ᱵᱤᱫᱮᱥ ᱠᱚ ᱠᱷᱟᱴᱟᱜ ᱠᱟᱱ ᱛᱟᱦᱮᱸᱜᱼᱟ ᱥᱮ ᱫᱤᱞᱞᱤ ᱯᱟᱧᱡᱟᱵᱽ ᱠᱚ ᱠᱷᱟᱴᱟᱜ ᱠᱟᱱ ᱛᱟᱦᱮᱸᱜᱼᱟ, ᱩᱱᱠᱩ ᱫᱚᱠᱚ ᱵᱟᱧᱪᱟᱣ ᱠᱟᱱᱟ᱾ ᱚᱠᱚᱭ ᱚᱲᱟᱜ ᱦᱮᱱᱟᱭ, ᱚᱠᱚᱭ ᱩᱱᱤ ᱫᱚ, ᱩᱱᱠᱩ ᱫᱚ ᱜᱚᱡ ᱪᱟᱵᱟᱭᱮᱱᱟ ᱠᱚ, ᱯᱟᱸᱪ ᱯᱚᱨᱤᱵᱟᱨ ᱜᱚᱡ ᱮᱱᱟ ᱠᱚ᱾ ᱟᱹᱰᱤ ᱫᱩᱠᱷᱚᱫ ᱜᱷᱚᱴᱱᱟ ᱠᱟᱱᱟ᱾ ᱟᱨ ᱫᱮᱞᱟᱧ ᱧᱮᱞ ᱦᱚᱪᱚᱭᱮᱫ ᱯᱮᱭᱟ ᱦᱟᱸᱜ ᱚᱱᱟ ᱚᱲᱟᱜ ᱠᱚ ᱥᱮ ᱚᱸᱰᱮᱱ ᱠᱚ ᱠᱚᱧ ᱜᱟᱞᱢᱟᱨᱟᱣ ᱦᱚᱪᱚᱭᱮᱫ ᱯᱮᱭᱟ, ᱟᱸᱡᱚᱢ ᱫᱚ ᱪᱮᱫ ᱠᱚᱠᱚ ᱢᱮᱱᱫᱟ ᱟᱨ ᱪᱮᱫ ᱠᱚ ᱫᱩᱠᱷᱚᱫ ᱠᱟᱱᱟ, ᱛᱤᱱᱟᱹᱜ ᱵᱚᱛᱚᱨ ᱨᱮ ᱢᱮᱱᱟᱜ ᱠᱚᱣᱟ ᱱᱤᱭᱟᱹ ᱟᱫᱚᱢ ᱠᱚ ᱦᱚᱲ᱾ ᱱᱤᱛᱚᱜ ᱯᱩᱨᱟᱹ ᱰᱤᱴᱮᱞ ᱤᱧ ᱟᱸᱡᱚᱢ ᱦᱚᱪᱚ ᱯᱮᱭᱟ, ᱯᱩᱨᱟᱹ ᱵᱷᱤᱰᱤᱭᱳ ᱨᱮ ᱵᱮᱱᱟᱣ ᱦᱚᱣᱟ ᱛᱟᱦᱮᱱ ᱯᱮ, ᱟᱨ ᱧᱮᱞ ᱦᱚᱪᱚᱭᱮᱫ ᱯᱮᱭᱟ ᱞᱟᱦᱟ ᱥᱮᱫ᱾ ᱱᱤᱭᱟᱹ ᱠᱟᱱᱟ ᱴᱮᱴᱜᱟᱸᱣᱟ, ᱨᱟᱱᱤᱜᱟᱸᱣ ᱯᱚᱧᱪᱟᱭᱮᱛ ᱯᱟᱲᱟᱜ ᱠᱟᱱᱟ᱾ ᱟᱨ ᱱᱚᱰᱮ ᱜᱤᱧ ᱧᱮᱞ ᱦᱚᱪᱚᱭᱮᱫ ᱯᱮᱭᱟ, ᱦᱚᱸᱜᱼᱚᱭ ᱱᱤᱭᱟᱹ ᱚᱲᱟᱜ ᱠᱟᱱᱟ, ᱱᱚᱜᱼᱚᱭ ᱱᱤᱭᱟᱹ ᱚᱲᱟᱜ ᱠᱟᱱᱟ ᱞᱟᱹᱴᱩᱣᱟᱜ ᱛᱚ, ᱱᱚᱜᱼᱚᱭ ᱱᱤᱭᱟᱹ ᱚᱲᱟᱜ ᱨᱮᱱ ᱜᱮ ᱯᱟᱸᱪ ᱯᱚᱨᱤᱵᱟᱨ ᱠᱚ ᱨᱟᱯᱟᱜ ᱜᱚᱡ ᱠᱮᱫ ᱠᱚᱣᱟ᱾ ᱟᱯᱮ ᱧᱮᱞ ᱦᱚᱪᱚᱭᱮᱫ ᱯᱮᱭᱟ ᱞᱮᱠᱟ ᱟᱭᱢᱟ ᱞᱮᱠᱟᱱ ᱱᱚᱰᱮ ᱡᱮᱞᱮᱧ ᱡᱮᱞᱮᱧ ᱠᱚ ᱟᱹᱰᱤ ᱞᱮᱠᱟ ᱢᱤ ᱠᱚ ᱦᱮᱡ ᱟᱠᱟᱱᱟ᱾ ᱟᱨ ᱩᱱᱠᱩ ᱧᱮᱞ ᱠᱚᱢ, ᱱᱮᱜᱼᱮ ᱱᱤᱭᱟᱹ ᱚᱲᱟᱜ ᱠᱟᱱᱟ, ᱳᱭ ᱫᱚᱞᱚᱝ ᱚᱲᱟᱜ ᱠᱟᱱᱟ᱾ ᱚᱠᱚᱭ ᱠᱚ ᱢᱮᱱᱫᱟ ᱵᱚᱞᱮ ᱱᱤᱭᱟᱹ ᱚᱲᱟᱜ ᱨᱮᱱ ᱰᱟᱹᱱ ᱠᱟᱱᱟ ᱠᱚ, ᱱᱤᱭᱟᱹ ᱱᱚᱜᱼᱚᱭ ᱫᱚᱞᱚᱝ ᱚᱲᱟᱜ ᱯᱮ ᱧᱮᱞ ᱮᱫᱟ, ᱚᱱᱟ ᱰᱟᱹᱱ ᱠᱟᱨᱚᱱ ᱛᱮ ᱱᱚᱜᱼᱚᱭ ᱧᱮᱞ ᱢᱮ, ᱡᱚᱛᱟ ᱦᱚᱸᱠᱚ ᱛᱚᱞ ᱠᱟᱫᱟ, ᱱᱤᱭᱟᱹ ᱠᱚ ᱛᱚᱞ ᱠᱟᱫᱟ ᱡᱮ ᱵᱚᱞᱮ ᱱᱩᱠᱩ ᱢᱮᱫ ᱵᱟᱝ ᱞᱟᱜᱟᱜ, ᱱᱚᱡᱚᱨ ᱵᱟᱝ ᱞᱟᱜᱟᱜ᱾ ᱱᱚᱜᱼᱚᱭ ᱯᱮ ᱧᱮᱞ ᱫᱟᱲᱮᱭᱟᱜ ᱠᱟᱱᱟ ᱡᱚᱛᱟ ᱠᱚ ᱢᱮᱱᱟᱜᱼᱟ᱾ ᱱᱤᱭᱟᱹ ᱡᱮ ᱱᱩᱠᱩ ᱯᱚᱨᱤᱵᱟᱨ ᱠᱚ, ᱩᱱᱠᱩ ᱜᱚᱜᱚᱡ ᱠᱚᱫᱚ ᱱᱩᱠᱩ ᱠᱟᱱᱟ ᱠᱚ, ᱱᱩᱠᱩ ᱠᱚ ᱧᱮᱞ ᱧᱟᱢᱮᱫ ᱠᱚᱣᱟ, ᱱᱩᱠᱩ ᱠᱟᱱᱟ ᱠᱚ᱾ ᱟᱨ ᱱᱩᱠᱩ ᱠᱷᱟᱡ ᱱᱤᱭᱟᱹ ᱚᱲᱟᱜ ᱨᱮ ᱱᱩᱠᱩ ᱨᱮᱸᱜᱮᱡ ᱜᱮᱭᱟ ᱠᱚ, ᱱᱩᱠᱩ ᱚᱲᱟᱜ ᱨᱮ ᱱᱤᱭᱟᱹ ᱚᱲᱟᱜ ᱠᱟᱱᱟ ᱠᱚ, ᱯᱟᱸᱪ ᱯᱚᱨᱤᱵᱟᱨ ᱠᱚ ᱜᱚᱡ ᱟᱠᱟᱫ ᱠᱚᱣᱟ᱾ ᱯᱮ ᱧᱮᱞ ᱦᱚᱪᱚ ᱫᱟᱲᱮᱭᱟᱯᱮ ᱠᱟᱱᱟ᱾ ᱱᱚᱜᱼᱚᱭ ᱧᱮᱞ ᱯᱮ, ᱩᱱᱟᱹᱜ ᱢᱚᱡᱽ ᱟᱴᱷᱣᱟ ᱦᱤᱞᱳᱜ ᱫᱤᱱ ᱟᱹᱰᱤ ᱢᱚᱡᱽ ᱠᱚ ᱛᱟᱦᱮᱱ ᱠᱟᱱ ᱛᱟᱦᱮᱸᱜᱼᱟ, ᱟᱹᱰᱤ ᱨᱟᱹᱥᱠᱟᱹ ᱛᱮᱠᱚ ᱛᱟᱦᱮᱱ ᱠᱟᱱ ᱛᱟᱦᱮᱸᱜᱼᱟ᱾ ᱱᱤᱛᱚᱜ ᱩᱱᱠᱩ ᱵᱮᱪᱟᱨᱟ ᱱᱤᱛᱚᱜ ᱯᱟᱸᱪ ᱚᱲᱟᱜ, ᱱᱤᱛᱚᱜ ᱯᱟᱸᱪ ᱯᱚᱨᱤᱵᱟᱨ ᱱᱤᱭᱟᱹ ᱚᱲᱟᱜ ᱨᱮ ᱵᱟᱹᱱᱩᱜ ᱠᱚᱣᱟ, ᱱᱤᱛᱚᱜ ᱵᱚᱸᱜᱟ ᱛᱟᱞᱟᱭᱮᱱᱟ ᱠᱚ᱾ ᱟᱹᱰᱤ ᱫᱩᱠ ᱠᱟᱛᱷᱟ ᱟᱸᱡᱚᱢᱚᱜ ᱠᱟᱱᱟ, ᱟᱹᱰᱤ ᱫᱩᱠᱷᱚᱫ ᱠᱟᱛᱷᱟ ᱟᱸᱡᱚᱢᱚᱜ ᱠᱟᱱᱟ᱾ ᱱᱤᱛᱚᱜ ᱯᱮ ᱧᱮᱞ ᱫᱟᱲᱮᱭᱟᱜ ᱠᱟᱱᱟ, ᱮᱠᱮᱱ ᱪᱤᱞᱤ ᱜᱮ ᱵᱟᱹᱱᱩᱜ ᱠᱚᱣᱟ, ᱯᱟᱸᱪ ᱯᱚᱨᱤᱵᱟᱨ ᱠᱚ ᱜᱚᱡ ᱦᱚᱪᱚᱭᱮᱱᱟ᱾ ᱟᱨ ᱱᱤᱭᱟᱹ ᱰᱟᱹᱱ ᱢᱮᱱ ᱠᱟᱛᱮ, ᱵᱟᱝ ᱫᱚᱠᱚ ᱰᱟᱹᱱ ᱠᱟᱱᱟ ᱱᱩᱠᱩ ᱫᱚ, ᱚᱱᱟᱛᱮ ᱱᱩᱠᱩ ᱟᱛᱳ ᱨᱮ ᱠᱩᱪᱷᱩ ᱢᱩᱠ ᱦᱚᱲ ᱢᱤᱞᱟᱹᱣ ᱠᱟᱛᱮ ᱱᱩᱠᱩ ᱠᱚ ᱜᱚᱡ ᱦᱚᱪᱚᱭᱮᱱᱟ᱾ ᱟᱨ ᱱᱚᱜᱼᱚᱭ ᱧᱮᱞ ᱯᱮ, ᱱᱤᱛᱚᱜ ᱟᱹᱰᱤ ᱫᱩᱠ, ᱚᱠᱚᱭ ᱦᱚᱸ ᱵᱟᱹᱱᱩᱜ ᱠᱚᱣᱟ᱾ ᱟᱨ ᱡᱤᱛᱱᱟ ᱵᱷᱤ ᱩᱱᱠᱩ ᱠᱚ ᱛᱟᱦᱮᱸ ᱠᱟᱱ ᱜᱚᱜᱚᱡ ᱠᱚ, ᱡᱚᱛᱚ ᱠᱚ ᱫᱟᱹᱲ ᱪᱟᱵᱟ ᱠᱮᱫᱟ ᱱᱚᱰᱮ ᱠᱷᱚᱡ᱾ ᱱᱤᱛᱚᱜ ᱩᱱᱠᱩ ᱯᱩᱞᱤᱥ ᱯᱨᱚᱥᱟᱥᱚᱱ ᱠᱚ ᱵᱷᱤᱲᱟᱹᱣ ᱠᱟᱱᱟ, ᱧᱟᱧᱟᱢ ᱞᱟᱹᱜᱤᱫ, ᱧᱟᱯᱟᱢ ᱞᱟᱹᱜᱤᱫ, ᱥᱮᱸᱫᱽᱨᱟ ᱠᱟᱱᱟ ᱠᱚ᱾ ᱟᱨ ᱞᱮᱠᱤᱱ ᱚᱠᱟ ᱠᱚ ᱧᱟᱢ ᱠᱚᱣᱟ, ᱵᱟᱠᱚ ᱟᱭᱢᱟ ᱞᱮᱠᱟ, ᱡᱚᱛᱚ ᱢᱤᱫ ᱵᱟᱨ ᱚᱲᱟᱜ ᱫᱚᱠᱚ ᱠᱷᱟᱹᱞᱤ ᱪᱟᱵᱟᱣ ᱠᱟᱫᱟ, ᱡᱚᱛᱚ ᱠᱚ ᱫᱟᱹᱲ ᱪᱟᱵᱟᱣ ᱠᱟᱫᱟ ᱯᱩᱞᱤᱥ ᱴᱷᱮᱡ ᱵᱚᱛᱚᱨ ᱠᱟᱛᱮ᱾ ᱟᱯᱮ ᱧᱮᱞ ᱦᱚᱪᱚᱭ ᱯᱮᱭᱟ, ᱱᱤᱭᱟᱹ ᱚᱲᱟᱜ ᱨᱮ ᱱᱤᱛᱚᱜ ᱮᱠᱮᱱ ᱟᱹᱰᱤ ᱥᱟᱸᱭ ᱥᱩᱭ ᱢᱮᱱᱟᱜᱼᱟ, ᱪᱮᱫᱟᱜ ᱯᱟᱸᱪ ᱯᱚᱨᱤᱵᱟᱨ ᱱᱤᱭᱟᱹ ᱠᱷᱚᱡ ᱠᱚ ᱜᱚᱡ ᱪᱟᱞᱟᱣ ᱠᱟᱱᱟ, ᱜᱚᱡ ᱦᱚᱪᱚᱭᱮᱱᱟ ᱠᱚ ᱰᱟᱹᱱ ᱢᱮᱱᱛᱮ᱾ ᱟᱹᱰᱤ ᱫᱩᱠ ᱠᱟᱛᱷᱟ ᱟᱹᱭᱠᱟᱹᱜ ᱠᱟᱱᱟ᱾ ᱟᱨ ᱤᱧ ᱯᱩᱨᱟᱹ ᱧᱮᱞ ᱦᱚᱪᱚᱭᱮᱫ ᱯᱮᱭᱟ᱾ ᱟᱨ ᱧᱮᱞ ᱯᱮ, ᱱᱚᱜᱼᱚᱭ ᱧᱮᱞ ᱯᱮ, ᱱᱩᱠᱩ ᱢᱮᱢᱮᱱ ᱫᱚ ᱱᱩᱠᱩ ᱱᱤᱭᱟᱹ ᱯᱮ ᱧᱮᱞᱮᱫ ᱠᱟᱱ ᱱᱤᱭᱟᱹ ᱚᱲᱟᱜ, ᱱᱩᱠᱩ ᱠᱟᱱᱟ ᱠᱚ ᱢᱮᱢᱮᱱ ᱠᱚᱫᱚ᱾ ᱟᱯᱮ ᱱᱩᱠᱩ ᱱᱤᱭᱟᱹ ᱚᱲᱟᱜ ᱨᱮᱱ ᱠᱚ ᱰᱟᱹᱱ ᱜᱮᱭᱟ, ᱱᱩᱠᱩ ᱱᱤᱭᱟᱹ ᱚᱲᱟᱜ ᱨᱮᱱ ᱠᱚ ᱰᱟᱹᱱ ᱜᱮᱭᱟ, ᱱᱤᱭᱟᱹ ᱚᱲᱟᱜ ᱨᱮᱱ ᱠᱚ ᱰᱟᱹᱱ ᱜᱮᱭᱟ᱾ ᱟᱨ ᱩᱱᱠᱩ ᱫᱚ ᱞᱟᱹᱭ ᱢᱮᱱ ᱫᱟᱠᱚ ᱱᱩᱠᱩ ᱰᱟᱹᱱ ᱠᱟᱱᱟ ᱠᱚ᱾ ᱚᱱᱟᱛᱮ ᱦᱟᱱᱮ ᱯᱮ ᱡᱚᱛᱚ ᱠᱚ ᱡᱩᱛᱟ ᱠᱚ ᱠᱟᱣ ᱵᱟᱲᱟᱣ ᱠᱟᱫᱟ, ᱚᱱᱟ ᱜᱮᱸᱫᱽᱨᱮᱡ ᱠᱚ ᱡᱟᱱᱚ ᱠᱚ ᱛᱚᱞ ᱵᱟᱲᱟᱣ ᱠᱟᱫᱟ, ᱵᱚᱞᱮ ᱱᱚᱡᱚᱨ ᱵᱟᱝ ᱞᱟᱜᱟᱜ᱾ ᱚᱱᱮ ᱚᱱᱠᱟᱱᱟᱜ ᱟᱵᱚ ᱥᱚᱢᱟᱡᱽ ᱛᱟᱞᱟᱨᱮ ᱟᱭᱢᱟ ᱞᱮᱠᱟᱱᱟᱜ ᱚᱱᱫᱷᱵᱤᱥᱣᱟᱥ ᱨᱮ ᱟᱭᱢᱟ ᱦᱚᱲ ᱠᱚ ᱡᱩᱡᱟᱹᱜ ᱠᱟᱱᱟ ᱟᱨ ᱟᱭᱢᱟ ᱦᱚᱲ ᱠᱟᱛᱮ ᱮᱸᱜᱟ ᱜᱚᱡ ᱜᱚᱯᱚᱡ ᱦᱩᱭᱩᱜ ᱠᱟᱱᱟ ᱟᱵᱚ ᱥᱚᱢᱟᱡᱽ ᱛᱟᱞᱟᱨᱮ᱾ ᱟᱵᱚ ᱱᱤᱭᱟᱹ ᱳᱨᱟᱸᱣ ᱥᱚᱢᱟᱡᱽ ᱨᱮ ᱭᱟ ᱥᱟᱱᱛᱟᱲ ᱥᱚᱢᱟᱡᱽ ᱨᱮᱦᱚᱸ ᱧᱮᱞ ᱧᱟᱢᱚᱜ ᱠᱟᱱᱟ ᱱᱤᱝᱠᱟᱱᱟᱜ ᱜᱷᱚᱴᱱᱟ ᱦᱩᱭ ᱪᱟᱞᱟᱜ ᱠᱟᱱᱟ᱾ ᱦᱟᱨ ᱮᱠ ᱵᱤᱛᱮ ᱫᱤᱱ ᱵᱤᱛᱮ ᱢᱟᱹᱦᱱᱟᱹ ᱱᱤᱭᱟᱹ ᱜᱷᱚᱴᱱᱟ ᱜᱮ ᱧᱮᱞ ᱧᱟᱢᱚᱜ ᱠᱟᱱᱟ ᱟᱵᱚ ᱟᱹᱫᱤᱵᱟᱹᱥᱤ ᱥᱚᱢᱟᱡᱽ ᱛᱟᱞᱟᱨᱮ᱾ ᱛᱤᱱᱟᱹᱜ ᱫᱩᱠᱷᱚᱫ ᱠᱟᱛᱷᱟ ᱠᱟᱱᱟ, ᱱᱤᱛᱚᱜ ᱫᱤᱥᱚᱢ ᱟᱡᱟᱫ ᱠᱟᱛᱮ 70-75 ᱥᱟᱞ ᱦᱩᱭᱱᱟ, ᱞᱮᱠᱤᱱ ᱟᱵᱚ ᱱᱤᱛᱚᱜ ᱚᱱᱫᱷᱵᱤᱥᱣᱟᱥ ᱠᱷᱚᱡ ᱵᱟᱵᱚᱱ ᱚᱪᱚᱜᱚᱜ ᱠᱟᱱᱟ, ᱚᱱᱫᱷᱵᱤᱥᱣᱟᱥ ᱨᱮᱜᱮ ᱡᱚᱲᱟᱣ ᱦᱩᱣᱟ ᱦᱮᱱᱟᱜ ᱵᱚᱱᱟ᱾ ᱱᱤᱭᱟᱹ ᱟᱹᱰᱤ ᱫᱩᱠ ᱟᱹᱭᱠᱟᱹᱜ ᱠᱟᱱᱟ, ᱟᱯᱮ ᱯᱮ ᱧᱮᱞ ᱫᱟᱲᱮᱭᱟᱜ ᱠᱟᱱᱟ᱾ ᱟᱨ ᱱᱚᱰᱮ ᱧᱮᱞ ᱯᱮ, ᱱᱤᱭᱟᱹ ᱟᱛᱳ ᱨᱮᱱ ᱡᱤᱛᱱᱟ ᱵᱷᱤ ᱟᱹᱰᱤ ᱥᱟᱸᱭ ᱥᱩᱭ ᱢᱮᱱᱟᱜ ᱠᱚᱣᱟ, ᱟᱹᱰᱤ ᱵᱚᱛᱚᱨ ᱨᱮ ᱢᱮᱱᱟᱜ ᱠᱚᱣᱟ᱾ ᱪᱮᱫ ᱱᱤᱛᱚᱜ ᱡᱮ ᱠᱚ ᱦᱤᱡᱩᱜᱼᱟ, ᱱᱤᱭᱟᱹ ᱠᱚ ᱟᱨᱦᱚᱸ ᱠᱚ ᱢᱮᱱᱫᱟ, ᱞᱟᱹᱭ ᱞᱮᱠᱷᱟᱡ ᱯᱮ ᱯᱩᱞᱤᱥ ᱴᱷᱮᱡ, ᱩᱱᱠᱩ ᱠᱚ ᱜᱚᱜᱚᱡ ᱠᱚ ᱠᱟᱱᱟ, ᱩᱱᱠᱩ ᱢᱮᱱᱫᱟ, ᱞᱟᱹᱭ ᱞᱮᱠᱷᱟᱡ ᱯᱮ ᱯᱩᱞᱤᱥ ᱴᱷᱮᱡ, ᱟᱯᱮ ᱦᱚᱸᱞᱮ ᱜᱚᱡ ᱯᱮᱭᱟ᱾ ᱥᱮ ᱟᱯᱮ ᱧᱮᱞ ᱦᱚᱪᱚᱭᱮᱫ ᱯᱮᱭᱟ ᱯᱩᱨᱟᱹ ᱱᱚᱰᱮᱱᱟᱜ ᱟᱛᱳ ᱨᱮᱱᱟᱜ ᱜᱷᱚᱴᱱᱟ᱾ ᱦᱚᱸᱜᱼᱚ ᱱᱤᱭᱟᱹ ᱚᱲᱟᱜ ᱠᱟᱱᱟ ᱠᱚ ᱞᱟᱹᱭᱫᱟ, ᱵᱚᱞᱮ ᱨᱟᱢᱫᱮᱵ ᱳᱨᱟᱸᱣᱟᱜ ᱚᱲᱟᱜ ᱠᱟᱱᱟ᱾ ᱱᱤᱭᱟᱹ ᱚᱸᱰᱮ ᱜᱮ ᱜᱚᱜᱚᱡ ᱦᱚᱲ ᱠᱟᱱᱟ ᱠᱚ, ᱱᱩᱠᱩ ᱦᱚᱭ ᱦᱚᱲ ᱠᱚ ᱜᱚᱡ ᱦᱚᱲ ᱠᱟᱱᱟ᱾ ᱱᱤᱛᱚᱜ ᱱᱤᱭᱟᱹ ᱚᱲᱟᱜ ᱨᱮᱱ ᱪᱤᱞᱤ ᱦᱚᱸ ᱵᱟᱹᱱᱩᱜ ᱠᱚᱣᱟ, ᱨᱟᱢᱫᱮᱵ ᱳᱨᱟᱸᱣ ᱛᱟᱠᱚ ᱵᱟᱹᱱᱩᱜ ᱠᱚᱣᱟ, ᱚᱠᱚᱭ ᱜᱮ ᱵᱟᱹᱱᱩᱜ ᱠᱚᱣᱟ, ᱮᱠᱮᱱ ᱚᱲᱟᱜ ᱜᱮ ᱢᱮᱱᱟᱜᱼᱟ᱾ ᱡᱚᱛᱚ ᱠᱚ ᱫᱟᱹᱲ ᱪᱟᱵᱟ ᱠᱮᱫᱟ ᱯᱩᱞᱤᱥ ᱯᱨᱚᱥᱟᱥᱚᱱ ᱴᱷᱮᱱ ᱠᱷᱚᱱ ᱵᱟᱲᱮ ᱵᱚᱛᱚᱨ ᱠᱟᱛᱮᱫ᱾ ᱟᱯᱮ ᱧᱮᱞ ᱦᱚᱪᱚᱭᱮᱫ ᱯᱮᱭᱟ ᱯᱩᱨᱟᱹ, ᱧᱮᱞ ᱦᱚᱪᱚᱭᱮᱫ ᱯᱮᱭᱟ ᱱᱤᱭᱟᱹ ᱜᱷᱚᱴᱱᱟ ᱪᱮᱫ ᱞᱮᱠᱟ ᱦᱮᱱᱟᱜ ᱯᱮᱭᱟ᱾ ᱟᱹᱰᱤ ᱫᱩᱠ ᱠᱟᱛᱷᱟ ᱠᱟᱱᱟ ᱡᱮ ᱵᱚᱞᱮ ᱱᱚᱜᱼᱚᱭ ᱯᱮ ᱧᱮᱞᱮᱫ ᱯᱮᱭᱟ ᱱᱤᱛᱚᱜ ᱱᱤᱭᱟᱹ ᱚᱲᱟᱜ ᱨᱮ ᱪᱤᱞᱤ ᱜᱮ ᱵᱟᱹᱱᱩᱜ ᱠᱚᱣᱟ, ᱜᱚᱜᱚᱡ ᱠᱚ ᱠᱟᱱᱟ ᱠᱚ ᱱᱤᱭᱟᱹ ᱚᱲᱟᱜ ᱫᱚ, ᱱᱤᱭᱟᱹ ᱠᱚ ᱜᱚᱡ ᱠᱚ ᱠᱟᱱᱟ ᱠᱚ ᱱᱤᱭᱟᱹ ᱚᱲᱟᱜ ᱫᱚ, ᱯᱩᱨᱟᱹ ᱦᱚᱲ ᱠᱚ ᱜᱚᱡ ᱦᱚᱪᱚ ᱠᱟᱱᱟ᱾ ᱱᱩᱠᱩ ᱵᱟᱝ, ᱱᱩᱠᱩ ᱜᱚᱜᱚᱡ ᱦᱚᱲ ᱠᱟᱱᱟ ᱠᱚ, ᱱᱩᱠᱩ ᱠᱚ ᱫᱟᱹᱲ ᱠᱟᱫᱟ ᱯᱩᱞᱤᱥ ᱴᱷᱮᱱ ᱵᱚᱛᱚᱨ ᱠᱟᱛᱮᱫ᱾ ᱟᱯᱮ ᱧᱮᱞ ᱫᱟᱲᱮᱭᱟᱜ ᱠᱟᱱᱟ, ᱯᱩᱞᱤᱥ ᱴᱷᱮᱱ ᱠᱚ ᱵᱚᱛᱚᱨ ᱠᱟᱛᱮᱫ ᱠᱚ ᱫᱟᱹᱲ ᱠᱟᱫᱟ᱾ ᱟᱨ ᱱᱤᱛᱚᱜ ᱟᱯᱮ ᱧᱮᱞ ᱦᱚᱪᱚ ᱫᱟᱲᱮᱭᱟᱯᱮ ᱠᱟᱱᱟ ᱛᱤᱱᱟᱹᱜ ᱫᱩᱠᱷᱚᱫ ᱠᱟᱛᱷᱟ ᱠᱟᱱᱟ, ᱵᱚᱞᱮ ᱟᱹᱫᱤᱵᱟᱹᱥᱤ ᱥᱚᱢᱟᱡᱽ ᱛᱟᱞᱟᱨᱮ ᱱᱤᱝᱠᱟ ᱦᱩᱭᱩᱜ ᱠᱟᱱᱟ, ᱵᱤᱛᱮ ᱫᱤᱱ ᱧᱮᱞᱚᱜ ᱠᱟᱱᱟ, ᱦᱤᱡᱩᱜ ᱫᱤᱱ ᱧᱮᱞᱚᱜ ᱠᱟᱱᱟ, ᱟᱭᱢᱟ ᱞᱮᱠᱟᱱ ᱫᱤᱱ ᱨᱮ ᱱᱤᱝᱠᱟ ᱧᱮᱞ ᱧᱟᱢᱚᱜ ᱠᱟᱱᱟ ᱡᱮ ᱵᱚᱞᱮ ᱟᱵᱚ ᱥᱚᱢᱟᱡᱽ ᱛᱟᱞᱟᱨᱮ ᱜᱚᱡ ᱜᱚᱯᱚᱡ, ᱰᱟᱹᱱ ᱡᱩᱜᱤᱱ ᱟᱭᱢᱟ ᱞᱮᱠᱟ ᱵᱚᱱ ᱧᱟᱢᱮᱫ ᱠᱚᱣᱟ᱾ ᱟᱨ ᱰᱟᱹᱱ ᱡᱩᱜᱤᱱ ᱠᱟᱨᱚᱱ ᱛᱮ ᱟᱵᱚ ᱥᱚᱢᱟᱡᱽ ᱛᱟᱞᱟᱨᱮ ᱦᱮᱸ ᱚᱱᱠᱟ ᱦᱚᱲ ᱠᱚ ᱜᱷᱟᱴᱟᱣ ᱪᱟᱞᱟᱜ ᱠᱟᱱᱟ᱾ ᱚᱠᱚᱭ ᱫᱚ ᱰᱟᱹᱱ ᱢᱮᱱᱛᱮ ᱜᱚᱡ ᱠᱮᱫᱮᱭᱟ, ᱚᱠᱚᱭ ᱫᱚ ᱡᱩᱜᱤᱱ ᱢᱮᱱᱛᱮ ᱜᱚᱡ ᱠᱮᱫᱮᱭᱟ, ᱚᱠᱚᱭ ᱫᱚ ᱟᱦᱟ ᱠᱮᱫᱮᱭᱟᱭ, ᱚᱠᱚᱭ ᱫᱚ ᱪᱤᱠᱟ ᱠᱮᱫᱮᱭᱟ᱾ ᱱᱤᱛᱚᱜ ᱩᱱᱠᱩ ᱧᱮᱞ ᱢᱮ, ᱩᱱᱠᱩ ᱦᱚᱲ ᱠᱚ ᱜᱚᱡ ᱠᱟᱱ ᱛᱮ ᱱᱩᱠᱩ ᱟᱠᱚᱣᱟᱜ ᱚᱲᱟᱜ ᱦᱚᱸᱠᱚ ᱵᱟᱹᱜᱤ ᱦᱩᱭ ᱟᱠᱟᱱ ᱛᱟᱠᱚᱣᱟ᱾ ᱛᱤᱱᱟᱹᱜ ᱫᱩᱠᱷᱟᱹᱛ ᱠᱟᱛᱷᱟ ᱠᱟᱱᱟ, ᱛᱤᱱᱟᱹᱜ ᱫᱩᱠ ᱠᱟᱛᱷᱟ ᱠᱟᱱᱟ, ᱡᱮ ᱵᱚᱞᱮ ᱱᱤᱛᱚᱜ ᱟᱢ ᱦᱚᱲ ᱦᱚᱸᱢ ᱜᱚᱡ ᱠᱮᱫᱮᱭᱟ, ᱱᱤᱛᱚᱜ ᱟᱢ ᱦᱚᱸ ᱚᱲᱟᱜ ᱠᱷᱚᱱ ᱫᱟᱹᱲ ᱠᱮᱫᱟ, ᱱᱤᱛᱚᱜ ᱟᱢᱟᱜ ᱦᱚᱸ ᱱᱩᱠᱥᱟᱱ ᱟᱨ ᱚᱠᱚᱭᱮᱢ ᱜᱚᱡ ᱠᱮᱫᱮ ᱩᱱᱤᱭᱟᱜ ᱦᱚᱸ ᱱᱩᱠᱥᱟᱱ᱾ ᱱᱤᱭᱟᱹ ᱛᱤᱱᱟᱹᱜ ᱫᱩᱠᱷᱟᱹᱛ ᱠᱟᱛᱷᱟ ᱠᱟᱱᱟ, ᱱᱤᱭᱟᱹ ᱫᱩᱠ ᱮᱢ ᱵᱩᱡᱷᱟᱹᱣ ᱥᱮ ᱨᱟᱸᱜᱟᱣ ᱮᱢ ᱵᱩᱡᱷᱟᱹᱣ ᱥᱮ ᱮᱫᱽᱨᱮᱢ ᱵᱩᱡᱷᱟᱹᱣ, ᱱᱤᱭᱟᱹ ᱟᱢ ᱩᱯᱚᱨ ᱨᱮ ᱰᱤᱯᱮᱱᱰ ᱠᱟᱱᱟ᱾ ᱟᱢ ᱪᱮᱫ ᱞᱮᱠᱟᱢ ᱜᱩᱱᱟᱹᱱᱚᱜ ᱠᱟᱱᱟ, ᱪᱮᱫ ᱞᱮᱠᱟ ᱵᱟᱢ ᱜᱩᱱᱟᱹᱱᱚᱜ ᱠᱟᱱᱟ, ᱟᱢ ᱠᱚᱢᱮᱱᱴ ᱢᱟᱫᱽᱫᱷᱚᱢ ᱛᱮ ᱞᱟᱹᱭ ᱯᱮ᱾ ᱡᱮ ᱵᱚᱞᱮ ᱟᱵᱚ ᱥᱚᱢᱟᱡᱽ ᱛᱟᱞᱟ ᱱᱤᱝᱠᱟ ᱦᱩᱭ ᱪᱟᱞᱟᱜ ᱠᱟᱱᱟ, ᱡᱮ ᱵᱚᱞᱮ ᱰᱟᱹᱱ ᱰᱟᱹᱯᱟᱹᱱ ᱜᱚᱡᱚᱜ ᱥᱮ ᱱᱤᱭᱟᱹ ᱵᱚᱞᱮ ᱦᱚᱲ ᱛᱟᱞᱟᱨᱮ ᱜᱚᱡᱚᱜ ᱨᱮᱱᱟᱜ ᱟᱹᱰᱤ ᱟᱸᱴ ᱰᱟᱹᱱ ᱠᱚᱵᱚᱱ ᱯᱟᱸᱡᱟ ᱵᱟᱲᱟᱭᱮᱫ ᱠᱚᱣᱟ, ᱰᱟᱹᱱ ᱠᱚᱵᱚᱱ ᱥᱮᱸᱫᱽᱨᱟ ᱧᱟᱢ ᱵᱟᱲᱟᱭᱮᱫ ᱠᱚᱣᱟ, ᱰᱟᱹᱱ ᱨᱮᱵᱚᱱ ᱵᱤᱥᱣᱟᱹᱥᱚᱜ ᱠᱟᱱᱟ᱾ ᱟᱨ ᱰᱟᱹᱱ ᱨᱮ ᱵᱤᱥᱣᱟᱹᱥ ᱠᱟᱛᱮ ᱟᱵᱚ ᱦᱚᱸᱵᱚᱱ ᱜᱚᱡᱚᱜ ᱠᱟᱱᱟ ᱟᱨ ᱥᱚᱢᱟᱡᱽ ᱦᱚᱸ ᱵᱟᱹᱲᱤᱡ ᱫᱟ᱾ ᱱᱤᱭᱟᱹ ᱟᱯᱮ ᱪᱮᱫ ᱞᱮᱠᱟ ᱯᱮ ᱧᱮᱞ ᱧᱟᱢ ᱫᱟ? ᱟᱯᱮ ᱠᱚᱢᱮᱱᱴ ᱢᱟᱫᱽᱫᱷᱚᱢ ᱛᱮ ᱞᱟᱹᱭ ᱫᱟᱲᱮᱭᱟᱜᱼᱟ ᱯᱮ᱾ ᱱᱤᱭᱟᱹ ANH news ᱛᱟᱞᱟᱨᱮ ᱟᱯᱮᱭᱟᱜ ᱠᱟᱛᱷᱟᱧ ᱥᱚᱫᱚᱨ ᱠᱮᱫᱟ᱾ ᱟᱨ ᱢᱤᱫ ᱵᱟᱨ ᱠᱟᱛᱷᱟ ᱫᱮᱞᱟ ᱵᱚᱱ ᱟᱸᱡᱚᱢ ᱫᱟ ᱦᱟᱸᱜ, ᱱᱚᱰᱮᱱ ᱠᱚ ᱦᱮᱱᱟᱜ ᱠᱚᱣᱟ ᱩᱱᱠᱩ ᱠᱚᱴᱷᱮᱡ᱾ अभी जो हम मिलवाते हैं यहाँ का जो एक चाची है यहाँ गांव का, तो उसी से हम जानेंगे ये घटना के स्थल में क्या हुआ है, क्या नहीं हुआ। चाची, क्या क्या हुआ है? वो लोग पहले से प्लान बना के रखा है कि क्या किया, नहीं किया, हम लोग का पता नहीं था। हम लोग घर तरफ थे, पहले से जाके वहाँ मारपीट करना शुरू कर दिया। ये मारपीट किया। डैन के नाम से मारपीट किया? हाँ, डैन का नाम से मारपीट किया। जो अभी जो पांच परिवार मारे गए हैं, वो लोग में से कोई जो बीमार था क्या? कौन बीमार था? है, नहीं था बीमार। तो कैसे उसको डाइन बोला कि? ये लोग ने पहले से डाइन जो, एक तो लड़का तबीयत खराब था, हाँ। अच्छा। वो लड़का का अब क्या हुआ, नहीं हुआ, हमको भी पता नहीं है। अच्छा। लड़का को जाल लेके वहाँ सुता दिया और मारपीट करने शुरू कर दिया। तो हम लोग क्या सोचते हैं कि हो, ऐसे मार देंगे क्या, तो हम लोग जाते हैं बचाने के लिए, तो हम लोग जाने नहीं देते हैं, बचाने नहीं देते हैं। आप लोग भी बोलेगा तो आप लोग भी मरेंगे। ऐसे बोलता है? और से बोलते हैं, हाँ। यहाँ वो कितना घर में, कितना, ये गांव में कितना लोग मिल के उस सबको मारा? कम से कम 100-150 आदमी मिल के मारा होगा। 100-150 आदमी मिलकर मारा? हाँ। एक पांच परिवार को? हाँ, पांच परिवार को। अच्छा, यहाँ का जो मुख्य आदमी का नाम क्या क्या है, आप जानते हैं? मुख्य आदमी यहाँ का जो है? मूर्ख आदमी का नाम क्या क्या, आप किसको मूर्ख बोलेंगे, किसको? रामदेव था, नकुल था, और पूरे बस्ती वाला था ढेरी। और यानी कि पूरे बस्ती वाला था? हाँ, पूरे बस्ती वाला था। खाली पांच घर हम लोग की लाइन में, पांच घर छोड़ा के पूरे गांव का आदमी। अच्छा, पांच घर छोड़ के पूरे गांव के आदमी मिलकर उस पांच परिवार को मारा? हाँ। पहले मारा, फिर पेट्रोल छिड़का? हाँ, पहले मारा, मारा तो मारा, तो हम लोग बोले, जितना मारा तो मारा, छोड़ दो, अब क्या करेगा, छोड़ दो, छोड़ दो। ये ज्यादा बोलेगा तो आप ही लोग के भी मार देंगे। अभी जो पुलिस प्रशासन आया, अभी क्या क्या बोल रहा था पुलिस प्रशासन? पुलिस आया था, देखा सुना के फिर गया है।